ᱥᱟᱨ ᱥᱟᱹᱜᱩᱱ ᱴᱤᱵᱷᱤ ᱪᱮᱱᱮᱞ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱥᱚᱧᱪᱤᱛᱟ᱾ ᱥᱟᱱᱟᱢ ᱠᱚᱜᱮ ᱯᱟᱞᱮᱱ ᱱᱟᱯᱟᱭ ᱛᱮᱜᱮ ᱢᱮᱱᱟᱜ ᱵᱚᱱᱟ ᱟᱨ ᱱᱟᱯᱟᱭ ᱛᱮᱜᱮ ᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱤᱫᱩ ᱠᱟᱹᱱᱦᱩ ᱢᱩᱴᱷᱟᱹᱱ ᱨᱮ ᱵᱚᱸᱜᱟ ᱵᱩᱨᱩ ᱠᱟᱛᱮ ᱫᱟᱲᱮ ᱟᱨ ᱥᱟᱦᱚᱥ ᱠᱚ ᱱᱮᱦᱚᱨᱚᱜ ᱠᱟᱱᱟ ᱥᱤᱫᱩ ᱠᱟᱹᱱᱦᱩ ᱨᱮᱱ ᱵᱚᱝᱥᱚᱫᱷᱚᱨ᱾ ᱠᱚᱵᱤ ᱠᱤᱥᱠᱩᱣᱟᱜ ᱯᱚᱛᱚᱵ ᱨᱩᱯᱥᱟᱜᱚᱨ ᱨᱮ ᱛᱤᱨᱮ ᱟᱸᱫᱳᱲᱮ ᱛᱮᱭᱟᱨ ᱟᱠᱟᱫᱟ᱾ ᱡᱩᱢᱤᱫ ᱠᱟᱛᱮ ᱥᱚᱥᱟᱱ ᱠᱚ ᱟᱴᱚᱠ ᱫᱚᱦᱚ ᱠᱮᱫᱟ ᱵᱤᱨᱵᱷᱩᱢ ᱨᱮᱱ ᱥᱟᱱᱛᱟᱞ ᱦᱚᱯᱚᱱ᱾ ᱱᱟᱵᱟᱞᱤᱠᱟᱣᱟᱜ ᱫᱷᱚᱨᱚᱢ ᱱᱟᱥᱟᱣ ᱠᱷᱟᱹᱛᱤᱨ ᱵᱤᱯᱞᱚᱵ ᱦᱮᱢᱵᱨᱚᱢ ᱯᱩᱞᱤᱥ ᱠᱚ ᱜᱨᱮᱯᱛᱟᱨ ᱠᱮᱫᱮᱭᱟ᱾ ᱵᱤᱨ ᱵᱟᱡᱟᱨ ᱥᱤᱫᱩ ᱠᱟᱹᱱᱦᱩ, ᱪᱟᱸᱫᱽ ᱵᱷᱳᱭᱨᱳᱵ, ᱯᱷᱩᱞᱳ ᱡᱷᱟᱱᱳ ᱥᱟᱱᱛᱟᱲ ᱦᱩᱞ ᱨᱮᱱ ᱵᱤᱨ ᱵᱟᱱᱴᱟ ᱠᱚ ᱡᱤᱛᱠᱟᱹᱨ᱾ ᱱᱚᱝᱠᱟᱱ ᱪᱟᱹᱜᱩᱣᱟᱱ ᱢᱟᱱᱛᱟᱨ ᱟᱸᱡᱚᱢ ᱠᱟᱛᱮ ᱚᱠᱚᱭ ᱢᱮᱱᱟᱭᱟ ᱥᱟᱱᱛᱟᱲ ᱦᱚᱲ ᱦᱚᱯᱚᱱ ᱦᱚᱲᱢᱚ ᱥᱤᱨᱟᱹ ᱵᱟᱝ ᱥᱤᱨᱥᱤᱨᱟᱹᱜ ᱛᱟᱭᱟ, ᱵᱮᱨᱮᱞ ᱢᱟᱭᱟᱝ ᱵᱟᱝ ᱦᱮᱰᱮᱡᱚᱜ ᱛᱟᱭᱟ? ᱩᱱᱠᱩ ᱵᱤᱨ ᱵᱟᱱᱴᱟ ᱠᱚ ᱢᱟᱨᱮ ᱦᱟᱲᱟᱢ ᱦᱟᱯᱲᱟᱢ ᱵᱚᱸᱜᱟ ᱵᱩᱨᱩ ᱞᱮᱠᱟᱛᱮ, ᱦᱩᱞᱜᱟᱹᱨᱤᱭᱟᱹ ᱞᱮᱠᱟᱛᱮ ᱡᱟᱣ ᱥᱮᱨᱢᱟ ᱞᱮᱠᱟᱜᱮ ᱥᱳᱢᱵᱟᱨ ᱥᱮᱫ ᱚᱛᱮ ᱢᱟᱦᱟ ᱦᱤᱞᱳᱜ ᱫᱮᱵᱟ ᱥᱮᱵᱟ ᱵᱚᱸᱜᱟ ᱵᱩᱨᱩ ᱟᱠᱷᱲᱟ ᱥᱟᱹᱦᱤ ᱡᱩᱦᱤᱜ ᱠᱟᱱᱟ᱾ ᱟᱨ ᱚᱱᱟ ᱨᱮᱠᱚ ᱥᱮᱞᱮᱫᱚᱜ ᱠᱟᱱᱟ ᱠᱷᱩᱫ ᱥᱤᱫᱩ ᱠᱟᱹᱱᱦᱩ ᱵᱚᱝᱥᱚᱫᱷᱚᱨ ᱨᱮᱱ ᱵᱚᱝᱥᱚ ᱯᱤᱲᱦᱤ ᱠᱚ᱾ ᱡᱷᱟᱲᱠᱷᱚᱸᱰ ᱥᱟᱦᱮᱵᱽᱜᱚᱸᱡᱽ ᱨᱮᱱᱟᱜ ᱵᱷᱚᱜᱽᱱᱟᱰᱤᱦᱤ ᱠᱷᱚᱱ ᱥᱤᱫᱩ ᱠᱟᱹᱱᱦᱩ ᱯᱚᱨᱤᱵᱟᱨ ᱨᱮᱱ ᱢᱚᱱᱰᱚᱞ ᱢᱩᱨᱢᱩᱭ ᱵᱟᱰᱟᱭ ᱦᱚᱪᱚ ᱟᱠᱟᱫᱟ, ᱥᱤᱫᱩ ᱠᱟᱹᱱᱦᱩ ᱵᱚᱝᱥᱚ ᱨᱮᱱ ᱵᱟᱹᱵᱩ ᱢᱟᱹᱭ ᱛᱟᱠᱚ ᱡᱟᱣ ᱥᱳᱢᱵᱟᱨ ᱜᱮ ᱵᱷᱚᱜᱽᱱᱟᱰᱤᱦᱤ ᱥᱤᱫᱩ ᱠᱟᱹᱱᱦᱩ ᱢᱩᱨᱢᱩ ᱯᱟᱨᱠ ᱨᱮ ᱢᱮᱱᱟᱜ ᱵᱤᱨ ᱵᱟᱱᱴᱟ ᱠᱚᱣᱟᱜ ᱢᱩᱴᱷᱟᱹᱱ ᱡᱟᱸᱜᱟ ᱯᱚᱨᱟᱭᱱᱤ ᱵᱚᱸᱜᱟ ᱵᱩᱨᱩ ᱠᱚ ᱥᱤᱫᱤ ᱞᱮᱫᱟ᱾ ᱵᱤᱱᱛᱤ ᱠᱚ ᱠᱚᱨᱟᱣ ᱮᱫᱟ, ᱥᱤᱫᱩ ᱠᱟᱹᱱᱦᱩ ᱵᱚᱝᱥᱚᱫᱷᱚᱨ ᱨᱮᱱ ᱥᱟᱱᱟᱢ ᱠᱚ ᱱᱟᱯᱟᱭ ᱛᱮᱠᱚ ᱛᱟᱦᱮᱸ ᱠᱚᱜ ᱢᱟ, ᱥᱟᱶ ᱥᱟᱶᱛᱮ ᱫᱤᱥᱚᱢ ᱨᱮᱱ ᱵᱚᱭᱦᱟ ᱯᱮᱲᱟ ᱦᱚᱸ ᱢᱚᱡᱽ ᱵᱚᱱ ᱛᱟᱦᱮᱱ ᱢᱟ᱾ ᱟᱨ ᱥᱤᱫᱩ ᱠᱟᱹᱱᱦᱩ ᱛᱟᱠᱚ ᱴᱷᱮᱱ ᱟᱨᱡᱤ ᱠᱚ ᱫᱚᱦᱚᱭᱮᱫᱟ, ᱟᱯᱮ ᱵᱤᱨ ᱵᱟᱱᱴᱟ ᱞᱮᱠᱟᱜᱮ ᱟᱞᱮ ᱦᱚᱸ ᱫᱟᱲᱮ ᱟᱨ ᱥᱟᱦᱚᱥ ᱥᱟᱨᱦᱟᱣ ᱟᱞᱮ ᱯᱮ᱾ ᱡᱚᱦᱟᱨ ᱡᱚᱦᱟᱨ ᱥᱤᱫᱩ ᱠᱟᱹᱱᱦᱩ ᱢᱩᱨᱢᱩ᱾ ᱡᱚᱦᱟᱨ ᱡᱚᱦᱟᱨ ᱪᱟᱸᱫᱽ ᱵᱷᱟᱭᱨᱳ ᱢᱩᱨᱢᱩ᱾ ᱡᱚᱦᱟᱨ ᱡᱚᱦᱟᱨ ᱪᱟᱸᱫᱽ ᱵᱷᱟᱭᱨᱳ ᱢᱩᱨᱢᱩ᱾ ᱡᱚᱦᱟᱨ ᱡᱚᱦᱟᱨ ᱯᱷᱩᱞᱳ ᱡᱷᱟᱱᱳ ᱢᱩᱨᱢᱩ᱾ ᱡᱚᱦᱟᱨ ᱡᱚᱦᱟᱨ ᱯᱷᱩᱞᱳ ᱡᱷᱟᱱᱳ ᱢᱩᱨᱢᱩ᱾ ᱡᱚᱦᱟᱨ ᱡᱚᱦᱟᱨ ᱪᱟᱸᱫᱽ ᱵᱷᱟᱭᱨᱳ ᱢᱩᱨᱢᱩ᱾ ᱡᱚᱦᱟᱨ ᱡᱚᱦᱟᱨ ᱪᱟᱸᱫᱽ ᱵᱷᱟᱭᱨᱳ ᱢᱩᱨᱢᱩ᱾ ᱡᱚᱦᱟᱨ ᱡᱚᱦᱟᱨ ᱥᱤᱫᱩ ᱠᱟᱹᱱᱦᱩ ᱢᱩᱨᱢᱩ᱾ ᱡᱚᱦᱟᱨ ᱡᱚᱦᱟᱨ ᱥᱤᱫᱩ ᱠᱟᱹᱱᱦᱩ ᱢᱩᱨᱢᱩ᱾ ᱡᱚᱦᱟᱨ ᱡᱚᱦᱟᱨ ᱪᱟᱸᱫᱽ ᱵᱷᱟᱭᱨᱳ ᱢᱩᱨᱢᱩ᱾ ᱡᱚᱦᱟᱨ ᱡᱚᱦᱟᱨ ᱪᱟᱸᱫᱽ ᱵᱷᱟᱭᱨᱳ ᱢᱩᱨᱢᱩ᱾ ᱡᱚᱦᱟᱨ ᱡᱚᱦᱟᱨ ᱯᱷᱩᱞᱳ ᱡᱷᱟᱱᱳ ᱢᱩᱨᱢᱩ᱾ ᱡᱚᱦᱟᱨ ᱡᱚᱦᱟᱨ ᱯᱷᱩᱞᱳ ᱡᱷᱟᱱᱳ ᱢᱩᱨᱢᱩ᱾ ᱡᱚᱦᱟᱨ ᱡᱚᱦᱟᱨ ᱪᱟᱸᱫᱽ ᱥᱟᱱᱛᱟᱲᱤ ᱥᱟᱶᱦᱮᱫ ᱪᱟᱨᱪᱟᱣ ᱠᱷᱟᱹᱛᱤᱨ ᱱᱤᱭᱟᱹ ᱢᱩᱫᱽ ᱨᱮᱜᱮ ᱯᱚᱥᱪᱤᱢ ᱵᱚᱝᱜᱚ ᱥᱚᱨᱠᱟᱨ ᱯᱟᱦᱴᱟ ᱠᱷᱚᱱ ᱠᱚᱵᱤ ᱥᱟᱨᱚᱫᱟ ᱯᱨᱚᱥᱟᱫᱽ ᱠᱤᱥᱠᱩ ᱩᱭᱦᱟᱹᱨ ᱥᱤᱨᱯᱟᱹ ᱟᱨ ᱥᱤᱫᱷᱩ ᱨᱟᱢᱪᱟᱸᱫᱽ ᱢᱩᱨᱢᱩ ᱩᱭᱦᱟᱹᱨ ᱥᱤᱨᱯᱟᱹ ᱧᱟᱢ ᱟᱠᱟᱫᱟᱭ᱾ ᱥᱤᱨᱯᱟᱹ ᱧᱟᱢ ᱞᱟᱦᱟ ᱟᱨ ᱛᱟᱭᱚᱢ ᱥᱟᱱᱛᱟᱲᱤ ᱥᱟᱶᱦᱮᱫ ᱪᱟᱨᱪᱟᱣ ᱵᱷᱮᱫ ᱨᱮᱜᱮ ᱢᱮᱱᱟᱭ ᱟᱠᱟᱫᱮᱭᱟ᱾ ᱚᱞ ᱵᱮᱞ ᱥᱟᱶᱛᱮ ᱟᱭᱢᱟ ᱥᱟᱱᱛᱟᱲ ᱥᱟᱶᱛᱟ ᱥᱩᱥᱟᱹᱨ ᱜᱟᱶᱛᱟ ᱥᱟᱶ ᱦᱚᱸ ᱡᱚᱯᱲᱟᱣ ᱢᱮᱱᱟᱭᱟ᱾ ᱜᱚᱴᱟ ᱵᱷᱟᱨᱚᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱦᱚᱸ ᱯᱟᱨᱥᱮᱛ ᱠᱟᱱᱟᱭ᱾ ᱚᱠᱚᱭᱟᱜ ᱵᱟᱦᱱᱟ ᱧᱩᱛᱩᱢ ᱫᱚ ᱜᱩᱨᱟᱭ ᱠᱤᱥᱠᱩ ᱟᱨ ᱟᱥᱚᱞ ᱧᱩᱛᱩᱢ ᱫᱚ ᱞᱚᱠᱠᱷᱚᱱ ᱠᱤᱥᱠᱩ᱾ ᱚᱲᱟᱜ ᱫᱚ ᱯᱚᱥᱪᱤᱢ ᱵᱚᱝᱜᱚ ᱨᱮᱱᱟᱜ ᱵᱟᱸᱠᱩᱲᱟ ᱡᱮᱞᱟ ᱨᱮᱱᱟᱜ ᱜᱤᱨᱚᱞᱵᱩᱱᱤ ᱟᱛᱳ ᱨᱮ᱾ ᱚᱱᱚᱞᱤᱭᱟᱹ ᱥᱟᱶ ᱢᱤᱫ ᱵᱤᱨᱫᱟᱹᱜᱟᱲ ᱨᱮᱱ ᱢᱚᱦᱟᱥᱚᱭ ᱦᱚᱸ ᱠᱟᱱᱟᱭ᱾ ᱩᱱᱤᱭᱟᱜ ᱫᱚ ᱯᱮᱭᱟ ᱜᱚᱴᱟᱝ ᱥᱟᱱᱛᱟᱲᱤ ᱯᱚᱛᱚᱵ ᱩᱪᱷᱟᱹᱱ ᱟᱠᱟᱱ ᱛᱟᱭᱟ᱾ ᱢᱮᱱᱠᱷᱟᱱ ᱦᱟᱞᱮ ᱜᱮ ᱩᱱᱤ ᱥᱟᱱᱛᱟᱲᱤ ᱚᱱᱚᱞᱤᱭᱟᱹ ᱚᱱᱚᱲᱦᱤᱭᱟᱹ ᱟᱜ ᱛᱤᱛᱮ ᱜᱟᱵᱟᱱ ᱵᱟᱝᱞᱟ ᱥᱟᱶᱦᱮᱫ ᱯᱚᱛᱚᱵ ᱨᱩᱯᱥᱟᱜᱚᱨᱮᱨ ᱛᱤᱨᱮ ᱩᱪᱷᱟᱹᱱ ᱟᱠᱟᱱ ᱯᱚᱛᱚᱵ ᱵᱷᱟᱨᱚᱛ ᱫᱤᱥᱚᱢ ᱪᱮᱫᱟᱜ ᱵᱟᱭᱨᱮ ᱫᱤᱥᱚᱢ ᱨᱮᱦᱚᱸ ᱟᱫᱚᱨ ᱛᱮᱭᱟᱨ ᱟᱠᱟᱫᱟᱭ᱾ ᱚᱱᱟ ᱤᱫᱤ ᱠᱟᱛᱮ ᱟᱸᱡᱚᱢ ᱜᱚᱫ ᱞᱮᱜᱮ ᱵᱚᱱ ᱚᱱᱚᱲᱦᱤᱭᱟᱹᱣᱟᱜ ᱥᱟᱶᱛᱮᱭᱟᱜ ᱢᱚᱪᱟ ᱠᱷᱚᱱ ᱜᱮ᱾ ᱡᱚᱦᱟᱨ᱾ ᱡᱤᱭᱚᱱ ᱨᱮᱱᱟᱜ ᱪᱷᱟᱸᱫ ᱫᱚ ᱱᱟᱹᱭ ᱜᱟᱰᱟ ᱫᱟᱜ ᱞᱮᱠᱟ ᱞᱤᱸᱜᱤ ᱟᱠᱟ ᱦᱮᱱᱟᱜᱼᱟ᱾ ᱛᱟᱲᱟᱢ ᱰᱟᱦᱟᱨ ᱯᱟᱞᱴᱟᱜᱼᱟ, ᱢᱮᱱᱠᱷᱟᱱ ᱚᱱᱛᱚᱨ ᱜᱟᱹᱦᱤᱨ ᱦᱟᱲᱟᱝ ᱠᱟ ᱯᱟᱸᱡᱟ ᱧᱟᱢ ᱫᱚ ᱟᱹᱰᱤ ᱟᱞᱜᱟ ᱠᱟᱛᱷᱟ ᱫᱚ ᱵᱟᱝ ᱠᱟᱱᱟ᱾ ᱡᱤᱭᱚᱱ ᱨᱮᱱᱟᱜ ᱦᱮᱞᱠᱟᱣ ᱟᱨ ᱪᱷᱚᱞᱠᱟᱣ ᱫᱚᱭ ᱠᱷᱮᱞᱟ ᱚᱱᱛᱚᱨ ᱵᱟᱦᱤᱨ ᱨᱮ᱾ ᱚᱱᱟᱛᱮ ᱤᱧ ᱢᱤᱫ ᱠᱚᱵᱤ ᱞᱮᱠᱟᱛᱮ ᱥᱟᱱᱛᱟᱲᱤ ᱥᱟᱶᱦᱮᱫ ᱪᱟᱨᱪᱟ ᱥᱟᱶ ᱥᱟᱶᱛᱮ ᱵᱟᱝᱞᱟ ᱥᱟᱶᱦᱮᱫ ᱪᱟᱨᱪᱟ ᱨᱮᱦᱚᱸᱧ ᱵᱚᱲᱦᱮ ᱟᱠᱟᱱᱟ᱾ ᱨᱩᱯᱥᱟᱜᱚᱨᱮᱨ ᱛᱤᱨᱮ ᱚᱱᱚᱬᱦᱮ ᱯᱩᱛᱷᱤ ᱨᱮᱱᱟᱜ ᱟᱭᱢᱟ ᱚᱞ ᱜᱮ ᱠᱚᱨᱳᱱᱟ ᱟᱡᱟᱨ ᱛᱮ ᱡᱟᱨᱵᱟᱨᱟᱣ ᱟᱠᱟᱱ ᱚᱠᱛᱚ ᱨᱮᱱᱟᱜ ᱥᱤᱨᱡᱚᱱ ᱠᱟᱱᱟ᱾ ᱚᱱᱚᱬᱦᱮ ᱨᱮᱱᱟᱜ ᱢᱟᱨᱮ ᱨᱤᱛ ᱥᱟᱶᱛᱮ ᱱᱟᱣᱟ ᱨᱤᱛ ᱢᱮᱥᱟ ᱠᱟᱛᱮ ᱱᱟᱣᱟ ᱪᱷᱚᱸᱫ ᱨᱮᱱᱟᱜ ᱫᱷᱟᱨᱟᱛᱮ ᱚᱞ ᱟᱠᱟᱱᱟ᱾ ᱛᱨᱚᱭᱳᱫᱚᱥ ᱯᱚᱫᱤ ᱠᱚᱵᱤᱛᱟ ᱥᱮ 13 ᱯᱚᱫ ᱚᱱᱚᱬᱦᱮ ᱜᱟᱵᱟᱱ ᱫᱚ ᱤᱧᱟᱹᱜ ᱱᱟᱣᱟ ᱠᱩᱨᱩᱢᱩᱴᱩ ᱥᱩᱢᱩᱝ ᱠᱟᱱᱟ᱾ ᱤᱧ ᱫᱚ ᱥᱟᱶᱦᱮᱫ ᱫᱚᱨᱭᱟ ᱨᱮ ᱩᱱᱩᱢ ᱠᱟᱛᱮ ᱡᱟᱦᱟᱸ ᱜᱮᱧ ᱚᱣᱟᱨ ᱨᱟᱠᱟᱵ ᱟᱠᱟᱫᱟ, ᱚᱱᱟᱜᱮ ᱟᱯᱮ ᱥᱟᱢᱟᱝ ᱠᱚᱨᱮᱧ ᱥᱚᱫᱚᱨ ᱟᱠᱟᱫᱟ᱾ ᱱᱚᱣᱟ ᱨᱮ ᱢᱮᱱᱟᱜᱼᱟ ᱥᱩᱠ ᱫᱩᱠ, ᱫᱩᱞᱟᱹᱲ ᱫᱩᱯᱩᱞᱟᱹᱲ, ᱩᱫᱽᱜᱟᱹᱣ, ᱥᱟᱦᱟᱨ ᱱᱟᱜᱟᱨ, ᱟᱛᱳ ᱫᱤᱥᱚᱢ ᱨᱮᱱᱟᱜ ᱱᱟᱭ ᱱᱟᱯᱟᱭ ᱪᱤᱛᱟᱹᱨ᱾ ᱛᱚᱵᱮ ᱥᱟᱪᱟᱨᱦᱮᱫ ᱠᱚᱵᱤ ᱞᱮᱠᱟᱛᱮ ᱞᱟᱭᱚᱝ ᱨᱮᱱᱟᱜ ᱠᱟᱛᱷᱟ ᱜᱮ ᱡᱟᱹᱥᱛᱤᱧ ᱡᱷᱟᱞᱠᱟᱣ ᱨᱟᱠᱟᱵ ᱟᱠᱟᱫᱟ᱾ ᱟᱢᱟᱜ ᱱᱚᱣᱟ ᱨᱩᱯᱥᱟᱜᱚᱨᱮᱨ ᱛᱤᱨᱮ ᱯᱩᱛᱷᱤ ᱨᱮ ᱪᱮᱫ ᱠᱚ ᱢᱮᱱᱟᱜ ᱟᱠᱟᱫᱟ ᱟᱨ ᱪᱤᱠᱟᱹ ᱞᱮᱠᱟ ᱛᱮᱜᱮ ᱵᱟᱝ ᱱᱩᱱᱟᱹᱜ ᱢᱚᱡᱽ ᱵᱟᱝᱞᱟ ᱠᱚᱵᱤᱛᱟ ᱨᱮᱱᱟᱜ ᱯᱩᱛᱷᱤᱢ ᱥᱚᱫᱚᱨ ᱠᱮᱫᱟ? ᱱᱚᱣᱟ ᱨᱮᱱᱟᱜ ᱵᱤᱥᱚᱭ ᱥᱮ ᱥᱟᱛᱟᱢ ᱠᱚᱫᱚ ᱚᱱᱮ ᱞᱟᱹᱭ ᱥᱚᱫᱚᱨ ᱠᱮᱫᱟ᱾ ᱛᱚ ᱱᱤᱛᱚᱜ ᱱᱚᱣᱟ ᱵᱟᱝᱞᱟ ᱥᱟᱶᱦᱮᱫ ᱪᱟᱨᱪᱟᱣ ᱨᱮᱱᱟᱜ ᱯᱟᱹᱦᱤᱞ ᱠᱟᱛᱷᱟ ᱫᱚ ᱦᱩᱭᱩᱜ ᱠᱟᱱᱟ, 1990 ᱥᱟᱞ ᱨᱮᱱᱟᱜ 11 ᱡᱟᱱᱩᱣᱟᱨᱤ ᱯᱳᱭᱞᱳ ᱪᱷᱚᱱᱫᱚ ᱢᱤᱞᱟᱹᱣ ᱛᱟᱞᱟᱛᱮ ᱵᱟᱝᱞᱟ ᱥᱟᱶᱦᱮᱫ ᱪᱟᱨᱪᱟᱣ ᱫᱚᱧ ᱮᱛᱚᱦᱚᱵ ᱞᱮᱫᱟ᱾ 2000 ᱥᱟᱞ ᱫᱷᱟᱹᱵᱤᱡ ᱵᱟᱝᱞᱟ ᱚᱞ ᱵᱤᱞ ᱠᱚ, ᱵᱟᱝᱞᱟ ᱥᱟᱶᱦᱮᱫ ᱨᱮᱱᱟᱜ ᱟᱛᱷᱟᱢ ᱯᱚᱛᱨᱚ ᱯᱚᱛᱨᱤᱠᱟ, ᱢᱮᱱᱢᱟ ᱞᱮᱠᱷᱚᱱᱤ, ᱢᱚᱦᱩᱣᱟ, ᱪᱷᱟᱲᱯᱚᱛᱨᱚ, ᱡᱚᱞᱚᱫᱚᱨᱥᱤ, ᱪᱮᱛᱚᱱᱟ ᱮᱢᱟᱱ ᱠᱚᱨᱮ ᱩᱪᱷᱟᱹᱱ ᱟᱠᱟᱱ ᱛᱤᱧᱟᱹ᱾ ᱤᱱᱟᱹ ᱛᱟᱭᱚᱢ ᱯᱨᱟᱭ 20 ᱥᱟᱞ ᱜᱟᱱ ᱤᱧ ᱵᱟᱝᱞᱟ ᱥᱟᱶᱦᱮᱫ ᱪᱟᱨᱪᱟᱣ ᱫᱚᱧ ᱵᱟᱹᱜᱤ ᱞᱮᱫ ᱛᱟᱦᱮᱸᱜᱼᱟ, ᱪᱮᱫᱟᱜ ᱥᱮ ᱥᱟᱱᱛᱟᱲᱤ ᱥᱟᱶᱦᱮᱫ ᱪᱮᱛᱟᱱ ᱨᱮ ᱟᱭᱢᱟ ᱚᱠᱛᱚᱧ ᱠᱷᱮᱢᱟᱣ ᱟᱠᱟᱫᱟ᱾ ᱛᱚ 20 ᱥᱟᱞ ᱛᱟᱭᱚᱢ ᱤᱧ ᱨᱮᱱ ᱢᱟᱨᱮ ᱜᱟᱛᱮ, ᱵᱟঙᱟᱞᱤ ᱥᱟᱦᱤᱛᱛᱚ ᱨᱮᱱ ᱥᱟᱦᱤᱛᱛᱤᱠ ᱨᱤᱛᱤᱠ ᱛᱨᱤᱯᱟᱴᱷᱤ ᱥᱟᱶ ᱧᱟᱯᱟᱢ ᱦᱩᱭᱮᱱ ᱛᱟᱭᱚᱢ, ᱩᱱᱤᱭᱟᱜ ᱩᱫᱽᱜᱟᱹᱣ ᱛᱟᱞᱟᱛᱮ ᱥᱮ ᱩᱱᱤ ᱫᱚᱦᱲᱟ ᱠᱟᱨᱛᱮ ᱥᱟᱱᱛᱟᱲᱤ ᱯᱟᱹᱨᱥᱤ ᱥᱟᱶᱦᱮᱫ ᱪᱟᱨᱪᱟᱣ ᱥᱟᱶ ᱥᱟᱶᱛᱮ ᱵᱟᱝᱞᱟ ᱥᱟᱶᱦᱮᱫ ᱦᱚᱸ ᱪᱟᱨᱪᱟᱣ ᱞᱟᱹᱜᱤᱫ ᱮ ᱱᱮᱦᱚᱨ ᱟᱹᱫᱤᱧ ᱛᱟᱦᱮᱸᱫ᱾ ᱩᱱᱤ ᱥᱟᱶ 20 ᱥᱟᱞ ᱛᱟᱭᱚᱢ ᱢᱩᱠᱩᱴᱢᱩᱱᱤᱯᱩᱨ ᱨᱮ ᱧᱟᱯᱟᱢ ᱦᱩᱭᱮᱱᱟ᱾ ᱚᱱᱟ ᱧᱟᱯᱟᱢ ᱨᱮᱜᱮ ᱚᱞ ᱮᱱᱟ ᱵᱚᱱᱫᱷᱩ ᱛᱩᱢᱤ ᱚᱱᱚᱬᱦᱮ᱾ ᱤᱱᱟᱹ ᱛᱟᱭᱚᱢ ᱜᱮ ᱟᱭᱢᱟ ᱯᱩᱛᱷᱤ ᱯᱟᱛᱷᱟᱢ ᱯᱟᱲᱦᱟᱣ ᱠᱟᱛᱮ ᱵᱟᱝᱞᱟ ᱥᱟᱶᱦᱮᱫ ᱨᱮ ᱜᱟᱹᱦᱤᱨ ᱥᱟᱺᱦᱤᱡ ᱚᱞ ᱞᱟᱹᱜᱤᱫ ᱛᱮᱧ ᱵᱚᱲᱦᱮ ᱞᱮᱱ ᱛᱟᱦᱮᱸᱜᱼᱟ᱾ ᱟᱨ ᱵᱟᱝᱞᱟ ᱚᱱᱚᱬᱦᱮ ᱦᱮᱯᱨᱟᱣ ᱠᱚᱨᱮ ᱦᱚᱸ ᱤᱧ ᱚᱞᱤᱧ ᱵᱷᱮᱡᱟ ᱞᱮᱫ ᱛᱟᱦᱮᱸᱜᱼᱟ᱾ ᱟᱫᱚ ᱯᱟᱹᱴᱷᱩᱣᱟᱹᱣᱟᱜ ᱠᱩᱥᱤ ᱨᱟᱹᱥᱠᱟᱹ ᱜᱮ ᱤᱧᱟᱹᱜ ᱡᱷᱟᱨᱱᱟ ᱠᱚᱞᱚᱢ ᱫᱚᱭ ᱴᱷᱮᱞᱟᱣ ᱤᱫᱤᱭᱮᱫᱟ᱾ ᱢᱟ ᱮᱱᱠᱷᱟᱱ ᱡᱚᱦᱟᱨ ᱜᱮ, ᱤᱧ ᱜᱮ ᱞᱚᱠᱠᱷᱚᱱ ᱠᱤᱥᱠᱩ᱾ ᱫᱤᱠᱩ ᱦᱚᱸ ᱯᱮᱲᱟ ᱛᱟᱢ ᱡᱟᱹᱱᱩᱢ ᱦᱚᱸ ᱡᱷᱟᱱᱴᱤ, ᱱᱚᱣᱟ ᱠᱟᱛᱷᱟ ᱫᱚ ᱟᱹᱰᱤ ᱥᱟᱹᱨᱤ ᱜᱮᱭᱟ᱾ ᱫᱟᱫᱟ ᱦᱤᱞᱤ ᱢᱮᱱ ᱠᱟᱛᱮ ᱠᱚ ᱵᱚᱞᱚᱱᱟ ᱟᱨ ᱵᱟᱹᱭ ᱵᱟᱹᱭ ᱛᱮ ᱵᱷᱤᱛᱤᱨ ᱨᱮᱱᱟᱜ ᱥᱟᱱᱟᱢ ᱠᱟᱛᱷᱟ ᱠᱚ ᱵᱟᱰᱟᱭ ᱴᱷᱤᱠ ᱞᱮᱠᱷᱟᱱ ᱜᱮᱠᱚ ᱛᱟᱞᱟ ᱚᱲᱟᱜᱚᱜᱼᱟ ᱟᱨ ᱱᱮ ᱦᱚᱲ ᱜᱮᱠᱚ ᱞᱟᱜᱟ ᱩᱰᱩᱠ ᱢᱮᱭᱟ᱾ ᱡᱟᱦᱟᱸ ᱠᱚᱨᱮ ᱜᱮ ᱦᱚᱲ ᱟᱹᱛᱩ, ᱟᱸᱰᱮ ᱜᱮ ᱥᱮᱛᱟᱜ ᱟᱹᱭᱩᱵ ᱫᱤᱠᱩ ᱯᱩᱥᱤ, ᱪᱮᱫᱟᱜ ᱥᱮ ᱦᱚᱲ ᱦᱚᱯᱚᱱ ᱵᱟᱝᱠᱷᱟᱱ ᱞᱟᱡ ᱫᱟᱠᱟ ᱜᱮ ᱵᱟᱝ ᱦᱟᱡᱟᱢᱚᱜ ᱛᱟᱠᱚᱣᱟ᱾ ᱟᱹᱰᱤ ᱡᱟᱭᱜᱟ ᱠᱚᱨᱮ ᱜᱮ ᱟᱸᱡᱚᱢᱚᱜ ᱠᱟᱱᱟ, ᱥᱟᱱᱛᱟᱲ ᱦᱚᱯᱚᱱ ᱡᱩᱢᱤ ᱠᱚ ᱨᱮᱡ ᱦᱚᱪᱚᱜ ᱠᱟᱱᱟ᱾ ᱟᱨ ᱛᱤᱱᱟᱹᱜ ᱫᱤᱱ ᱱᱚᱝᱠᱟ ᱫᱚᱵᱚᱱ ᱨᱚᱰᱚᱡ ᱠᱚᱪᱞᱚᱱ ᱦᱚᱪᱚᱜᱼᱟ? ᱟᱯᱱᱟᱨ ᱟᱹᱭᱫᱟᱹᱨ ᱵᱩᱡᱷᱟᱹᱣ ᱡᱚᱝ ᱞᱟᱹᱜᱤᱫ ᱛᱤᱥ ᱵᱚᱱ ᱡᱩᱢᱤᱫᱚᱜ? ᱵᱤᱨᱵᱷᱩᱢ ᱡᱮᱞᱟ ᱨᱮᱱᱟᱜ ᱥᱤᱣᱲᱤ 2 ᱱᱚᱢᱵᱚᱨ ᱵᱞᱚᱠ ᱨᱮᱱᱟᱜ ᱠᱳᱢᱟ ᱯᱚᱧᱪᱟᱭᱮᱛ ᱞᱳᱵᱟᱜᱚᱱ ᱟᱛᱳ ᱨᱮᱱᱟᱜ ᱥᱚᱥᱟᱱ ᱜᱷᱟᱴ ᱟᱹᱰᱤ ᱡᱩᱜᱽ ᱠᱷᱚᱱ ᱜᱮ ᱥᱟᱱᱛᱟᱲ ᱠᱚᱣᱟᱜ ᱢᱮᱱᱟᱜᱼᱟ ᱚᱱᱟ ᱴᱷᱟᱸᱭ ᱨᱮ᱾ ᱚᱱᱟ ᱡᱟᱭᱜᱟ ᱨᱮᱱ ᱢᱤᱫ ᱢᱟᱹᱞᱤᱠ ᱫᱚ ᱥᱚᱥᱟᱱ ᱧᱩᱛᱩᱢ ᱮ ᱮᱢ ᱟᱠᱟᱫᱟ᱾ ᱦᱟᱞᱮ ᱜᱮ ᱟᱨ ᱢᱤᱫ ᱫᱤᱠᱩ ᱢᱟᱹᱞᱤᱠ ᱠᱨᱤᱥᱱᱚ ᱯᱚᱫᱚ ᱫᱟᱥ ᱚᱱᱟ ᱡᱟᱭᱜᱟ ᱮᱥᱮᱫ ᱞᱟᱹᱜᱤᱫ ᱮ ᱪᱮᱥᱴᱟᱭᱮᱫ ᱛᱟᱦᱮᱱᱟ ᱟᱨ ᱟᱭᱢᱟ ᱫᱟᱨᱮ ᱦᱚᱸᱭ ᱢᱟᱜ ᱦᱚᱪᱚ ᱟᱠᱟᱫᱟ ᱪᱟᱞᱟᱣᱮᱱ 5 ᱡᱩᱱ 2021 ᱢᱟᱹᱦᱤᱛ ᱦᱤᱞᱚᱜ᱾ ᱞᱳᱵᱟᱜᱚᱱ ᱟᱛᱳ ᱨᱮᱱ ᱦᱚᱲ ᱦᱚᱯᱚᱱ ᱠᱚ ᱚᱱᱟ ᱡᱟᱭᱜᱟ ᱴᱷᱮᱠᱟᱣ ᱫᱟᱨᱟᱢ ᱞᱟᱹᱜᱤᱫ ᱠᱚ ᱧᱤᱨ ᱟᱬᱜᱚᱭᱮᱱᱟ᱾ 6 ᱡᱩᱱ ᱥᱤᱸᱜᱮ ᱢᱟᱦᱟ ᱦᱤᱞᱳᱜ ᱚᱱᱟ ᱟᱛᱳ ᱥᱩᱨ ᱥᱩᱯᱩᱨ ᱟᱛᱳ ᱨᱮᱱ ᱛᱤᱱᱟᱹᱜ ᱦᱚᱲ ᱟᱛᱳ ᱢᱮᱱᱟᱜᱼᱟ, ᱡᱚᱛᱚ ᱠᱚ ᱧᱤᱨ ᱡᱟᱨᱣᱟ ᱞᱮᱱᱟ᱾ ᱥᱮᱴᱮᱨ ᱠᱚ ᱛᱟᱦᱮᱸ ᱠᱟᱱᱟ ᱵᱤᱨᱵᱷᱩᱢ ᱟᱹᱫᱤᱵᱟᱹᱥᱤ ᱜᱟᱶᱛᱟ ᱨᱮᱱ ᱠᱟᱹᱢᱤᱭᱟᱹ ᱠᱚ ᱟᱨ ᱠᱳᱢᱟ ᱯᱚᱧᱪᱟᱭᱮᱛ ᱚᱧᱪᱚᱞ ᱥᱚᱵᱷᱟᱯᱚᱛᱤ ᱵᱚᱞᱚᱨᱟᱢ ᱵᱟᱜᱽᱫᱤ᱾ ᱜᱟᱞᱢᱟᱨᱟᱣ ᱛᱟᱞᱟᱨᱮ ᱚᱱᱟ ᱡᱟᱭᱜᱟ ᱫᱚ ᱥᱟᱱᱛᱟᱲ ᱠᱚᱣᱟᱜ ᱥᱚᱥᱟᱱ ᱧᱩᱛᱩᱢ ᱛᱮᱜᱮ ᱛᱟᱦᱮᱸᱭᱮᱱᱟ᱾ ᱵᱤᱨᱵᱷᱩᱢ ᱠᱷᱚᱱ ᱥᱟᱨ ᱥᱟᱹᱜᱩᱱ ᱠᱷᱚᱵᱚᱨᱤᱭᱟᱹ ᱵᱷᱤᱢᱥᱮᱱ ᱢᱩᱨᱢᱩ᱾ ᱱᱚᱣᱟ ᱚᱥᱩᱵᱤᱫᱷᱟ ᱫᱚ ᱟᱞᱮᱭᱟᱜ ᱫᱚ ᱚᱱᱮ ᱡᱟᱭᱜᱟ ᱪᱮᱫᱟᱜ, ᱟᱞᱮᱭᱟᱜ ᱡᱮᱴᱟ ᱫᱚᱠᱷᱚᱞ ᱡᱟᱭᱜᱟ ᱪᱮᱫᱟᱜ ᱩᱱᱤ ᱦᱟᱛᱟᱣᱟ? ᱟᱞᱮ ᱥᱟᱱᱛᱟᱞᱟᱜ ᱡᱟᱭᱜᱟ ᱟᱞᱮ ᱵᱚᱞᱚ ᱛᱟᱦᱮᱸ ᱠᱟᱱ ᱛᱟᱭᱟ, ᱪᱮᱫ ᱛᱟᱦᱮᱸ ᱠᱟᱱ ᱛᱟᱭᱟ, ᱚᱱᱟ ᱛᱚ ᱟᱞᱮ ᱫᱚ ᱵᱟᱞᱮ ᱥᱟᱵᱟ᱾ ᱟᱞᱮ ᱫᱚ ᱯᱤᱛᱟ ᱯᱩᱨᱩᱥ ᱠᱷᱚᱱ ᱱᱚᱣᱟ ᱫᱚ ᱟᱡ ᱡᱚᱠᱷᱚᱱ ᱵᱟᱭ ᱠᱤᱨᱤᱧ ᱠᱮᱫᱟ, ᱛᱚᱠᱷᱚᱱ ᱠᱷᱚᱱ ᱱᱚᱣᱟ ᱟᱞᱮ ᱫᱚᱠᱷᱚᱞ ᱢᱮᱱᱟᱜ ᱛᱟᱞᱮᱭᱟ᱾ ᱦᱮᱡ ᱞᱮᱱᱟ ᱠᱚ ᱱᱚᱣᱟ ᱢᱩᱨᱟᱫᱯᱩᱨ, ᱠᱷᱚᱱᱱᱟ, ᱢᱟᱞᱰᱤᱜᱟᱹ, ᱥᱟᱡᱤᱱᱟ, ᱠᱚᱸᱫᱟᱭᱯᱩᱨ, ᱛᱟᱯᱚᱨᱮ ᱱᱚᱜᱼᱚᱭ ᱥᱚᱞᱠᱷᱟᱱᱟ, ᱛᱟᱯᱟᱭᱯᱩᱨ, ᱟᱰᱮ ᱴᱚᱞᱟ ᱨᱮᱱ ᱟᱨᱚ ᱢᱚᱬᱮ ᱢᱟᱺᱡᱷᱤ ᱠᱚ ᱟᱨᱚ ᱠᱚ ᱡᱚᱛᱚ ᱜᱮᱞᱤᱧ ᱰᱟᱠ ᱞᱮᱫ ᱠᱚᱣᱟ᱾ সকালে আজকে বসে বিভিন্ন গ্রাম থেকে আদিবাসী মোড়ল সহ এবং আমার লবাগানের আদিবাসী ভাই দাদারা এসেছিলেন। সুন্দরভাবে নিজেদের মধ্যে আলাপ আলোচনার মধ্য দিয়ে মমতা বন্দ্যোপাধ্যায়ের যে উদ্দেশ্য, যে গরিব এসসি এসটি মানুষদের জন্য তার যে শান্তির বার্তা, সেইটাকে পাথেয় করে আদিবাসী মানুষের যে কৃষ্টি কালচার, যে 200 বছরের পুরনো ঐতিহ্য, সেটাকে আমরা সুন্দরভাবে আলাপ আলোচনার মধ্য দিয়ে তাদের যে দখলীকৃত জায়গা, সেটাকে আবারও আমরা ফিরিয়ে দিয়েছি এবং ওরা ওদের জায়গা পেয়ে অত্যন্ত খুশি এবং ওদের নিজেদের সিদ্ধান্তে আলাপ আলোচনার মধ্য দিয়ে চাষিদের যাতে কোনো অসুবিধা না হয়, তার জন্য একটা সাইডে ওনারা রাস্তা বের করে দিয়েছেন। চাষি সহ আদিবাসী মানুষ সহ এবং জায়গার যারা মালিক, সবাই খুশি এবং সুন্দরভাবে সবাই মেনে নিয়ে একটা সুন্দরভাবে করে দেওয়া হয়েছে। আমার নাম বলরাম বাগদি, সভাপতি কোমা অঞ্চল তৃণমূল কংগ্রেস। ᱵᱟᱯᱞᱟ ᱚᱲᱟᱜ ᱢᱟᱱᱮ ᱜᱮ ᱨᱟᱹᱥᱠᱟᱹ ᱨᱚᱢᱚᱡᱽ, ᱮᱱᱮᱡ ᱥᱮᱨᱮᱧ, ᱵᱷᱚᱡᱽ ᱡᱚᱢ, ᱵᱤᱨᱭᱟᱹᱛ, ᱡᱤᱭᱟᱹᱛ ᱵᱤᱨᱭᱟᱹᱛ, ᱱᱟᱣᱟ ᱱᱟᱣᱟ ᱧᱮᱯᱮᱞ ᱧᱟᱯᱟᱢ, ᱥᱮᱵᱮᱞ ᱥᱮᱵᱮᱞ ᱨᱚᱲ ᱞᱟᱸᱫᱟ, ᱯᱷᱳᱱ ᱱᱟᱢᱵᱟᱨ ᱮᱯᱮᱢ ᱪᱟᱯᱟᱞ ᱱᱮᱰᱟ ᱠᱟᱛᱮ ᱯᱟᱛᱟ ᱯᱚᱨᱚᱵᱽ ᱨᱮ ᱧᱟᱯᱟᱢ, ᱫᱩᱞᱟᱹᱲ ᱫᱩᱯᱞᱟᱹᱲ, ᱦᱟᱯᱮᱱ ᱦᱟᱸᱜ ᱡᱩᱨᱤ ᱯᱟᱹᱨᱤ ᱨᱮᱱᱟᱜ ᱮᱠᱨᱟᱨ ᱥᱟᱹᱜᱩᱱ ᱠᱩᱠᱢᱩ᱾ ᱢᱮᱱᱠᱷᱟᱱ ᱠᱟᱹᱴᱤᱡ ᱵᱤᱦᱩᱫᱤᱥ, ᱛᱟᱲᱟᱢ ᱵᱟᱹᱲᱛᱤ ᱜᱚᱫ ᱞᱮᱠᱷᱟᱱ ᱵᱤᱯᱚᱫ ᱨᱮᱱᱟᱜ ᱜᱟᱰᱟ ᱨᱮ᱾ 5 ᱡᱩᱱ 2021 ᱢᱟᱹᱦᱤᱛ ᱦᱤᱞᱳᱜ 14 ᱥᱮᱨᱢᱟ ᱩᱢᱮᱨ ᱨᱮᱱ ᱢᱟᱹᱭ ᱜᱤᱫᱽᱨᱟᱹ ᱡᱷᱟᱲᱠᱷᱚᱸᱰ ᱨᱮᱱᱟᱜ ᱯᱩᱨᱵᱚ ᱥᱤᱝᱵᱷᱩᱢ ᱠᱷᱚᱱ ᱯᱩᱨᱩᱞᱤᱭᱟᱹ ᱡᱮᱞᱟ ᱨᱮᱱᱟᱜ ᱵᱟᱸᱫᱣᱟᱱ ᱛᱷᱟᱱᱟ ᱨᱮ ᱢᱟᱢᱟ ᱚᱲᱟᱜ ᱟᱥᱛᱷᱟᱜᱚᱲᱟ ᱟᱛᱳ ᱛᱮ ᱵᱟᱯᱞᱟ ᱚᱲᱟᱜ ᱮ ᱦᱮᱡ ᱞᱮᱱᱟ ᱟᱡ ᱜᱚ ᱵᱟᱵᱟ ᱥᱟᱶ᱾ ᱟᱨ ᱟᱥᱛᱷᱟᱜᱚᱲᱟ ᱯᱟᱥ ᱟᱛᱳ ᱦᱮᱸᱥᱮᱞ ᱜᱷᱩᱴᱩ ᱠᱷᱚᱱᱮ ᱥᱮᱴᱮᱨ ᱞᱮᱱᱟ ᱵᱤᱯᱞᱚᱵ ᱦᱮᱢᱵᱨᱚᱢ᱾ ᱵᱟᱯᱞᱟ ᱚᱲᱟᱜ ᱨᱮ ᱧᱟᱯᱟᱢ ᱟᱨ ᱨᱚᱲ ᱨᱚᱯᱚᱲ᱾ ᱮᱲᱮ ᱟᱨ ᱵᱷᱩᱞᱟᱹᱣ ᱠᱟᱛᱮ ᱵᱟᱯᱞᱟ ᱚᱲᱟᱜ ᱠᱷᱚᱱ ᱥᱟᱺᱜᱤᱧ ᱤᱫᱤ ᱠᱟᱛᱮ ᱱᱟᱵᱟᱞᱤᱠᱟ ᱠᱩᱲᱤ ᱜᱤᱫᱽᱨᱟᱹᱣᱟᱜ ᱵᱷᱚᱨᱢᱮ ᱵᱷᱨᱚ ᱱᱟᱥᱟᱣ ᱟᱠᱟᱫ ᱛᱟᱭᱟ ᱢᱮᱱᱛᱮ ᱵᱟᱰᱟᱭ ᱟᱠᱟᱱᱟ᱾ ᱯᱟᱨᱚᱢᱮᱱ 6 ᱡᱩᱱ ᱵᱷᱳᱨ ᱚᱠᱛᱮ ᱵᱤᱯᱞᱚᱵ ᱦᱮᱢᱵᱽᱨᱚᱢ ᱫᱚ ᱯᱩᱞᱤᱥ ᱠᱚ ᱜᱨᱮᱯᱛᱟᱨ ᱟᱠᱟᱫᱮᱭᱟ᱾ ᱮᱱ ᱦᱤᱞᱚᱜ ᱜᱮ ᱟᱫᱟᱞᱚᱛ ᱨᱮᱠᱚ ᱥᱚᱫᱚᱨ ᱠᱮᱫᱮ ᱠᱷᱟᱱ 104 ᱢᱟᱦᱟ ᱡᱮᱞ ᱦᱮᱯᱟᱡᱚᱛ ᱦᱩᱭ ᱟᱠᱟᱱ ᱛᱟᱭᱟ᱾ ᱯᱚᱠᱥᱚ ᱟᱭᱤᱱ ᱞᱮᱠᱟᱛᱮ ᱢᱟᱢᱞᱟ ᱨᱩᱡᱩ ᱟᱠᱟᱱᱟ᱾ ᱱᱟᱵᱟᱞᱤᱠᱟ ᱠᱩᱲᱤ ᱜᱤᱫᱽᱨᱟᱹᱣᱟᱜ ᱰᱟᱠᱛᱟᱨᱤ ᱯᱚᱨᱤᱠᱠᱷᱟ ᱦᱚᱸ ᱦᱩᱭ ᱟᱠᱟᱱᱟ᱾ ᱛᱮᱦᱮᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱱᱚᱣᱟ ᱪᱮᱱᱮᱞ ᱡᱟᱦᱟᱸᱭ ᱠᱚ ᱵᱟᱵᱚᱱ ᱥᱟᱵᱥᱠᱨᱟᱭᱤᱵ ᱟᱠᱟᱫ ᱠᱷᱟᱱ ᱞᱚᱜᱚᱱ ᱵᱚᱱ ᱥᱟᱵᱥᱠᱨᱟᱭᱤᱵ ᱢᱟ, ᱞᱟᱭᱤᱠ ᱢᱟᱵᱚᱱ, ᱠᱚᱢᱮᱱᱴ ᱢᱟᱵᱚᱱ ᱟᱨ ᱥᱮᱭᱟᱨ ᱢᱟᱵᱚᱱ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱮᱵᱚᱱ ᱛᱟᱦᱮᱱ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾